ᱞᱟᱸᱜᱟᱭᱮᱱᱟᱹᱧ, ᱛᱩᱢᱵᱟᱹᱞ ᱤᱧ ᱛᱩᱢᱵᱟᱹᱞ ᱠᱮᱫᱟ ᱥᱮ᱾ ᱰᱤᱡᱟᱭᱤᱱ ᱚᱱᱟ ᱫᱚ ᱵᱟᱠᱥᱟ ᱨᱤᱧ ᱫᱚᱦᱚᱭᱮᱫ ᱠᱟᱱ ᱛᱟᱦᱮᱱᱟ ᱜᱟᱛᱮ ᱠᱚ, ᱟᱫᱚ ᱚᱱᱟ ᱵᱟᱠᱥᱟ ᱢᱟ ᱱᱤᱛᱚᱜ ᱢᱟ ᱪᱮᱫ ᱠᱚ ᱠᱤᱪᱨᱤᱡ ᱛᱮ ᱯᱩᱨᱟᱱᱟ ᱛᱩᱨᱟᱱᱟ ᱨᱤᱡᱮᱠᱴ ᱠᱟᱯᱲᱟ ᱠᱚ ᱛᱮ ᱚᱱᱟ ᱵᱟᱠᱥᱟ ᱯᱮᱨᱮᱡ ᱮᱱ ᱛᱟᱞᱮᱭᱟ᱾ ᱥᱟᱱᱟᱢ ᱠᱚ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱤᱧᱟᱹᱜ ᱤᱭᱩᱴᱤᱭᱩᱵ ᱪᱮᱱᱮᱞ ᱥᱟᱱᱛᱟᱞᱤ ᱵᱞᱚᱜᱟᱨ ᱡᱳᱣᱟᱱᱟ ᱛᱮᱦᱮᱧᱟᱜ ᱱᱚᱣᱟ ᱵᱞᱚᱜᱽ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱪᱚᱞᱚ ᱵᱷᱤᱰᱤᱭᱳ ᱞᱮ ᱢᱩᱪᱟᱹᱫ ᱫᱷᱟᱹᱵᱤᱡ ᱧᱮᱞ ᱯᱮ, ᱞᱟᱦᱟ ᱥᱮᱫ ᱧᱮᱞ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱪᱮᱱᱮᱞ ᱦᱚᱸ ᱡᱟᱦᱟᱸᱭ ᱜᱮ ᱱᱟᱣᱟ ᱥᱮ ᱢᱟᱨᱮ ᱯᱮ ᱧᱮᱞᱮᱫ ᱵᱟᱯᱮ ᱥᱟᱵᱥᱠᱨᱟᱭᱤᱵ ᱛᱚ ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱟᱨ ᱵᱮᱞ ᱟᱭᱠᱚᱱ ᱦᱚᱸ ᱫᱟᱵᱟᱣ ᱯᱮ, ᱡᱮᱢᱚᱱ ᱤᱧᱟᱹᱜ ᱱᱟᱣᱟ ᱱᱟᱣᱟ ᱵᱷᱤᱰᱤᱭᱳᱧ ᱵᱮᱱᱟᱣ ᱠᱷᱟᱡ ᱥᱟᱱᱟᱢ ᱠᱷᱚᱱ ᱞᱟᱦᱟ ᱨᱮ ᱟᱯᱮ ᱯᱮ ᱧᱮᱞ ᱫᱟᱲᱮᱭᱟᱜ, ᱚᱱᱟ ᱵᱟᱠᱷᱨᱟ ᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾ ᱟᱨ ᱛᱷᱚᱲᱟ ᱜᱟᱱ ᱫᱩᱞᱟᱹᱲ ᱟᱨ ᱥᱟᱯᱳᱨᱴ ᱮᱢᱚᱜ ᱛᱟᱵᱚᱱ ᱯᱮ, ᱵᱟᱥ ᱪᱮᱫ ᱦᱚᱸ ᱵᱟᱝ᱾ ᱪᱚᱞᱚ ᱛᱚᱵᱮ ᱵᱷᱤᱰᱤᱭᱳ ᱠᱚ ᱧᱮᱞ ᱛᱟᱵᱚᱱ ᱯᱮ᱾ ᱟᱨ ᱴᱷᱤᱠ ᱜᱮᱭᱟ, ᱪᱮᱫ ᱤᱧ ᱢᱮᱱᱟ, ᱪᱚᱞᱚ ᱵᱷᱤᱰᱤᱭᱳ ᱨᱮ ᱢᱩᱪᱟᱹᱫ ᱛᱟᱦᱮᱱ ᱛᱟᱵᱚᱱ ᱯᱮ᱾ ᱜᱟᱛᱮ ᱠᱚ, ᱱᱚᱜᱼᱚᱭ ᱱᱚᱣᱟ ᱠᱚᱢᱵᱚᱞ ᱥᱟᱯᱷᱟ ᱠᱤᱫᱟᱹᱧ ᱟᱨ ᱥᱟᱯᱷᱟ ᱠᱟᱛᱮ ᱥᱤᱛᱩᱝ ᱨᱮ ᱛᱟᱥᱮ ᱨᱚᱦᱚᱲ ᱠᱤᱫᱟᱹᱧ, ᱦᱚᱞᱟ ᱟᱨ ᱛᱤᱦᱤᱧ ᱛᱟᱥᱮ ᱠᱮᱫᱟ᱾ ᱟᱫᱚ ᱱᱚᱜᱼᱚᱭ ᱱᱚᱣᱟ ᱡᱷᱚᱞᱟ ᱨᱤᱧ ᱵᱷᱚᱨᱟᱣ ᱠᱟᱜᱼᱟ᱾ ᱮᱠᱪᱩᱭᱮᱞᱤ ᱱᱚᱣᱟ ᱨᱮᱱᱟᱜ ᱠᱚᱵᱷᱚᱨ ᱢᱟ ᱟᱭᱢᱟ ᱫᱤᱱ ᱵᱟᱝ ᱛᱟᱦᱮᱸ ᱠᱟᱱᱟ, ᱚᱲᱮᱡ ᱮᱱᱟ᱾ ᱟᱫᱚ ᱱᱤᱭᱟᱹ ᱵᱟᱨᱭᱟ ᱡᱷᱚᱞᱟᱧ ᱚᱱᱞᱟᱭᱤᱱ ᱠᱟᱜ ᱛᱟᱦᱮᱱᱟ ᱟᱭᱢᱟ ᱫᱤᱱ ᱨᱮᱜᱮ, ᱫᱤᱱ ᱠᱟᱞᱚᱢ ᱨᱮ᱾ ᱟᱫᱚ ᱱᱚᱣᱟ ᱨᱮᱱᱟᱜ ᱠᱚᱵᱷᱚᱨ ᱚᱲᱮᱡ ᱮᱱ ᱠᱷᱟᱡ ᱟᱫᱚ ᱪᱮᱫ ᱨᱤᱧ ᱫᱚᱦᱚᱭᱟ, ᱱᱚᱣᱟ ᱨᱤᱧ ᱫᱚᱦᱚᱭᱟ᱾ ᱟᱨ ᱵᱟᱨᱭᱟ ᱯᱮᱭᱟ ᱠᱚᱢᱵᱚᱞ ᱦᱮᱱᱟᱜᱼᱟ᱾ ᱟᱫᱚ ᱱᱚᱣᱟ ᱫᱚ ᱦᱟᱸᱜ ᱢᱤᱫᱴᱮᱡ ᱜᱮ ᱥᱟᱦᱚᱵᱼᱟ᱾ ᱟᱫᱚ ᱪᱚᱞᱚ ᱱᱚᱣᱟ ᱨᱮᱧ ᱵᱷᱚᱨᱟᱣ ᱠᱟᱛᱮ ᱤᱧ ᱫᱚᱦᱚ ᱠᱟᱜᱼᱟ ᱜᱟᱛᱮ ᱠᱚ᱾ ᱟᱨ ᱟᱨᱦᱚᱸ ᱠᱚᱢᱵᱚᱞ ᱟᱨᱦᱚᱸᱧ ᱥᱟᱯᱷᱟᱭᱟ ᱚᱱᱠᱟ ᱜᱮ᱾ ᱟᱨ ᱚᱱᱟ ᱠᱚᱢᱵᱚᱞ ᱫᱚ ᱱᱟᱦᱟᱜ ᱱᱚᱣᱟᱴᱟᱜ ᱡᱷᱚᱞᱟ ᱨᱤᱧ ᱵᱷᱚᱨᱟᱣᱟ, ᱱᱚᱣᱟᱴᱟᱜ ᱡᱷᱚᱞᱟ ᱨᱮ᱾ ᱟᱨ ᱵᱟᱫ ᱵᱟᱹᱠᱤ ᱫᱚ ᱱᱟᱦᱟᱜ ᱵᱟᱝ ᱥᱟᱦᱚᱵᱚᱜ ᱛᱟᱞᱮᱭᱟ ᱮᱴᱟᱜᱟᱜ ᱠᱚᱫᱚ, ᱚᱱᱟ ᱠᱚᱫᱚ ᱱᱟᱦᱟᱜ ᱵᱚᱲᱟ ᱨᱮᱧ ᱫᱚᱦᱚᱭᱟ᱾ ᱛᱚ ᱪᱚᱞᱚ ᱱᱚᱣᱟ ᱨᱮᱧ ᱵᱷᱚᱨᱟᱣ ᱠᱟᱜ ᱞᱮᱜᱮ᱾ ᱥᱟᱦᱚᱵ᱾ ᱥᱟᱦᱚᱵ ᱱᱟ ᱱᱚᱜᱼᱚᱭ᱾ ᱪᱮᱱ ᱟᱹᱧ ᱪᱮᱱ᱾ ᱥᱟᱦᱚᱵ ᱱᱟ ᱢᱟᱜᱮ ᱜᱟᱛᱮ ᱠᱚ᱾ ᱪᱮᱱ ᱥᱩᱨ ᱥᱩᱨ ᱥᱩᱨ᱾ ᱱᱚᱜᱼᱚᱭ ᱢᱚᱡᱽ ᱜᱮ ᱥᱟᱦᱚᱵ ᱱᱟ᱾ ᱥᱟᱦᱚᱵ ᱫᱚ ᱱᱚᱜᱼᱚᱭ᱾ ᱚᱱᱟ ᱪᱮᱱ ᱡᱩᱛᱩᱜ ᱠᱟᱱᱟ ᱥᱮ ᱵᱟᱝ? ᱦᱳᱭ, ᱡᱩᱛᱩᱜ ᱜᱮᱭᱟ᱾ ᱟᱨ ᱱᱚᱜᱼᱚᱭ ᱵᱟᱨᱭᱟ ᱛᱮ ᱧᱮᱞ ᱯᱮ, ᱱᱚᱜᱼᱚᱭ ᱢᱚᱡᱽ ᱜᱤᱧ ᱵᱷᱚᱨᱟᱣ ᱠᱮᱫᱟ᱾ ᱢᱚᱡᱽ ᱜᱮᱧ ᱵᱷᱚᱨᱟᱣ ᱠᱮᱫᱟ, ᱢᱚᱡᱽ ᱜᱮ ᱥᱟᱦᱚᱵ ᱮᱱᱟ, ᱱᱚᱣᱟ ᱨᱮ ᱢᱚᱡᱽ ᱜᱮ ᱥᱟᱦᱚᱵ ᱮᱱᱟ᱾ ᱨᱟᱠᱟᱵ ᱤᱧ ᱧᱮᱞ ᱦᱚᱪᱚᱧ ᱢᱮ ᱫᱚ, ᱯᱩᱨᱟᱹ ᱪᱚᱴ ᱥᱮᱫ ᱤᱧ ᱨᱚᱲ ᱮᱫᱟ᱾ ᱦᱳᱭ ᱜᱟᱛᱮ ᱠᱚ, ᱧᱮᱞ ᱯᱮ ᱛᱚ, ᱱᱚᱜᱼᱚᱭ ᱱᱚᱣᱟ ᱨᱮᱧ ᱥᱟᱦᱚᱵ ᱦᱚᱪᱚ ᱠᱮᱫᱟ, ᱢᱚᱡᱽ ᱜᱮ ᱠᱚᱢᱵᱚᱞ ᱥᱟᱦᱚᱵ ᱮᱱᱟ᱾ ᱟᱨ ᱱᱤᱛᱚᱜ ᱫᱚ ᱱᱚᱣᱟ ᱢᱚᱡᱽ ᱜᱮ ᱛᱟᱦᱮᱱᱟ᱾ ᱠᱟᱹᱯᱩᱨ ᱦᱟᱸᱜ ᱤᱧ ᱦᱟᱛᱟᱣ ᱟᱹᱜᱩᱭᱟ ᱟᱨ ᱱᱚᱣᱟ ᱨᱮ ᱠᱟᱹᱯᱩᱨ ᱤᱧ ᱵᱷᱚᱨᱟᱣ ᱠᱟᱜᱼᱟ, ᱛᱚ ᱢᱚᱡᱽ ᱜᱮ ᱥᱚᱜᱼᱟ᱾ ᱮᱭᱥᱮ ᱢᱟ ᱥᱟᱯᱷᱟ ᱠᱟᱛᱮ ᱜᱤᱧ ᱵᱷᱚᱨᱟᱣ ᱠᱟᱫᱟ᱾ ᱟᱨ ᱪᱚᱞᱚ ᱴᱷᱤᱠ ᱜᱮᱭᱟ, ᱟᱨᱦᱚᱸ ᱦᱟᱱᱟ ᱠᱚᱧ ᱥᱟᱯᱷᱟ ᱠᱟᱜ ᱞᱟᱹᱜᱤᱫ ᱱᱟᱜ, ᱦᱟᱱᱟ ᱨᱮᱧ ᱵᱷᱚᱨᱟᱣᱟ, ᱢᱤᱫᱴᱮᱡ ᱜᱮ ᱠᱚᱢᱵᱚᱞ ᱥᱟᱦᱚᱵᱼᱟ ᱚᱱᱟ ᱨᱮ, ᱢᱤᱫᱴᱮᱡ ᱜᱮ ᱥᱟᱦᱚᱵᱼᱟ᱾ ᱟᱨ ᱪᱚᱞᱚ ᱵᱷᱚᱨᱟᱣ ᱥᱟᱹᱛ ᱠᱟᱜ᱾ ᱟᱨ ᱞᱟᱸᱜᱟᱭᱮᱱᱟᱹᱧ, ᱛᱩᱵᱟᱹᱨ ᱤᱧ ᱛᱩᱵᱟᱹᱨ ᱠᱮᱫᱟ ᱥᱮ᱾ ᱛᱚ ᱜᱟᱛᱮ ᱠᱚ, ᱱᱚᱜᱼᱚ ᱱᱚᱣᱟ ᱨᱤᱧ ᱵᱷᱚᱨᱟᱣ ᱥᱟᱹᱛ ᱠᱮᱫᱟ, ᱱᱤᱛᱚᱜ ᱫᱚ ᱵᱷᱚᱨᱟᱣ ᱥᱟᱹᱛ ᱠᱟᱛᱮ ᱤᱧ ᱫᱚᱦᱚ ᱠᱟᱜᱼᱟ᱾ ᱟᱨ ᱟᱫᱚᱧ ᱦᱩᱫᱤᱥᱚᱜ ᱠᱟᱱᱟ, ᱵᱟᱝ ᱫᱚ ᱱᱚᱛᱮ ᱨᱮᱜᱮᱧ ᱫᱚᱦᱚ ᱠᱟᱜᱼᱟ, ᱱᱚᱜᱼᱚᱭ ᱚᱱᱛᱮ ᱵᱮᱠ ᱥᱮᱫ ᱨᱮᱜᱮ, ᱱᱚᱛᱮ ᱨᱮᱜᱮ ᱚᱱᱟ ᱥᱮᱞᱯᱷ ᱦᱮᱱᱟᱜᱼᱟ, ᱵᱟᱝ ᱫᱚ ᱚᱱᱛᱮ ᱨᱮᱜᱮᱧ ᱫᱚᱦᱚ ᱠᱟᱜᱼᱟ, ᱵᱟᱝ ᱫᱚ ᱵᱷᱤᱛᱤᱨ ᱨᱮᱧ ᱫᱚᱦᱚ ᱠᱟᱜᱼᱟ, ᱚᱠᱟᱨᱮᱧ ᱫᱚᱦᱚ ᱠᱟᱜᱼᱟ ᱵᱩᱡᱷᱟᱹᱣ ᱵᱟᱹᱧ ᱧᱟᱢ ᱮᱫᱟ᱾ ᱧᱮᱞᱮᱫ ᱠᱟᱱ ᱜᱤᱭᱟᱹᱧ ᱱᱟᱦᱟᱜ ᱡᱟᱦᱟᱸ ᱨᱮᱜᱮᱧ ᱫᱚᱦᱚᱭ᱾ ᱟᱨ ᱱᱚᱣᱟ ᱪᱚᱴ ᱨᱮ ᱱᱟᱦᱟᱜ ᱯᱮ ᱧᱮᱞᱮᱫ ᱠᱟᱱ, ᱱᱚᱣᱟ ᱫᱚ ᱱᱟᱦᱟᱜ ᱵᱟᱹᱵᱩᱣᱟᱜ ᱵᱟᱨᱛᱷᱰᱮ ᱨᱮ ᱢᱟᱱᱟᱣ ᱞᱮᱫ, ᱚᱱᱟ ᱵᱟᱞᱮ ᱚᱪᱚᱜ ᱟᱠᱟᱜᱼᱟ᱾ ᱟᱨ ᱱᱚᱛᱮ ᱢᱮᱱᱟᱜ ᱜᱮᱭᱟ, ᱵᱤᱴᱤ ᱛᱟᱹᱠᱤᱱ ᱠᱤᱱ ᱵᱩᱞᱟᱹᱣ ᱵᱟᱲᱟᱜ ᱠᱟᱱᱟ, ᱜᱟᱛᱮ ᱵᱟᱲᱟᱜ ᱠᱟᱱᱟ ᱠᱤᱱ, ᱚᱱᱟ ᱤᱭᱟᱹᱛᱮ ᱱᱚᱣᱟ ᱵᱟᱞᱮ ᱚᱪᱚᱜ ᱮᱫ ᱠᱟᱱᱟ᱾ ᱜᱟᱛᱮ ᱠᱚ ᱢᱚᱡᱽ ᱜᱮ ᱧᱮᱞ ᱵᱟᱲᱟᱭᱮᱫᱟ, ᱵᱤᱴᱤ ᱦᱚᱸ ᱥᱮ ᱵᱟᱹᱵᱩ ᱦᱚᱸ ᱟᱹᱰᱤ ᱠᱩᱥᱤ ᱠᱤᱱ ᱟᱹᱭᱠᱟᱹᱣ ᱮᱫᱟ᱾ ᱟᱨ ᱚᱪᱚᱜ ᱠᱟᱛᱮ ᱦᱚᱸ ᱚᱠᱟ ᱩᱱᱠᱤᱱ ᱠᱤᱱ ᱢᱟᱹᱭᱞᱟᱹ ᱪᱟᱵᱟᱭ ᱠᱤᱱ, ᱴᱷᱟᱨ ᱴᱷᱩᱨ ᱪᱟᱵᱟᱭ ᱠᱤᱱ, ᱟᱫᱚ ᱚᱸᱰᱮ ᱜᱮ ᱛᱟᱦᱮᱱ ᱠᱟᱱᱟ, ᱢᱚᱡᱽ ᱜᱮᱠᱤᱱ ᱧᱮᱞ ᱵᱟᱲᱟᱭᱮᱫᱟ, ᱚᱱᱟ ᱤᱭᱟᱹᱛᱮ ᱱᱟᱦᱟᱜ ᱵᱟᱞᱮ ᱚᱪᱚᱜ ᱟᱠᱟᱫᱟ ᱱᱟᱦᱟᱜ᱾ ᱛᱚ ᱵᱷᱤᱰᱤᱭᱳ ᱨᱮ ᱛᱟᱦᱮᱱᱟ ᱱᱟᱦᱟᱜ ᱚᱱᱟ ᱦᱚᱸ᱾ ᱪᱚᱞᱚ ᱛᱚᱵᱮ ᱴᱷᱤᱠ ᱜᱮᱭᱟ, ᱱᱚᱣᱟᱧ ᱵᱷᱚᱨᱟᱣ ᱥᱟᱹᱛ ᱠᱮᱫᱟ, ᱱᱚᱝᱠᱟ ᱢᱚᱡᱽ ᱜᱮ ᱥᱟᱦᱚᱵ ᱮᱱᱟ, ᱢᱚᱡᱽ ᱜᱮ ᱟᱱᱴᱟᱣ ᱮᱱᱟ ᱱᱚᱣᱟ ᱨᱮ ᱜᱟᱛᱮ ᱠᱚ᱾ ᱱᱚᱜᱼᱚᱭ ᱱᱚᱣᱟ ᱥᱮᱯ ᱛᱟᱦᱮᱱᱟ, ᱜᱩᱰᱩ ᱠᱚ ᱵᱟᱠᱚ ᱜᱮᱨᱟ ᱢᱚᱡᱽ ᱜᱮ᱾ ᱜᱩᱰᱩ ᱜᱮᱨ ᱨᱮᱱᱟᱜ ᱵᱚᱛᱚᱨ ᱫᱚ ᱵᱟᱝ ᱠᱟᱱᱟ, ᱫᱷᱩᱲᱤ ᱵᱟᱝ ᱫᱷᱩᱲᱤᱜᱼᱟ, ᱟᱹᱰᱤ ᱵᱟᱹᱲᱤᱡ ᱫᱷᱩᱲᱤᱜᱼᱟ ᱯᱷᱟᱭ ᱥᱮ ᱯᱷᱟᱸᱠᱟ ᱨᱮ ᱛᱟᱦᱮᱱ ᱠᱷᱟᱡ ᱫᱚ᱾ ᱟᱨᱦᱚᱸ ᱢᱤᱫᱴᱮᱡ ᱨᱤᱡᱟᱭ ᱢᱮᱱᱟᱜ ᱫᱚ ᱵᱟᱠᱥᱟ ᱨᱤᱧ ᱫᱚᱦᱚᱭᱮᱫ ᱠᱟᱱ ᱛᱟᱦᱮᱱᱟ ᱜᱟᱛᱮ ᱠᱚ, ᱟᱫᱚ ᱚᱱᱟ ᱵᱟᱠᱥᱟ ᱢᱟ ᱱᱤᱛᱚᱜ ᱢᱟ ᱪᱮᱫ ᱠᱚ ᱪᱮᱫ ᱛᱮ ᱯᱩᱨᱟᱱᱟ ᱛᱩᱨᱟᱱᱟ ᱨᱤᱡᱮᱠᱴ ᱠᱟᱯᱲᱟ ᱠᱚ ᱛᱮ ᱚᱱᱟ ᱵᱟᱠᱥᱟ ᱯᱮᱨᱮᱡ ᱮᱱ ᱛᱟᱞᱮᱭᱟ᱾ ᱟᱨ ᱠᱷᱟᱡ ᱚᱱᱟ ᱨᱤᱡᱟᱭ ᱠᱚᱫᱚ ᱵᱟᱠᱥᱟ ᱞᱟᱛᱟᱨ ᱨᱮᱜᱮ ᱛᱟᱦᱮᱸ ᱠᱟᱱᱟ᱾ ᱧᱮᱞᱮᱫ ᱠᱟᱱ ᱜᱤᱭᱟᱹᱧ ᱱᱟᱦᱟᱜ ᱡᱚᱛᱚ ᱩᱰᱩᱠ ᱪᱟᱵᱟ ᱠᱟᱛᱮ ᱨᱤᱡᱮᱠᱴ ᱠᱟᱯᱲᱟ ᱠᱚ ᱱᱟᱦᱟᱜ ᱵᱚᱨᱟ ᱨᱮ ᱵᱷᱚᱨᱟᱣ ᱥᱟᱢᱴᱟᱣ ᱠᱟᱛᱮ ᱱᱟᱦᱟᱜ ᱚᱱᱟᱜᱤᱧ ᱫᱚᱦᱚᱭᱟ ᱥᱮᱧ ᱪᱤᱠᱟᱹᱭᱟ ᱱᱟᱦᱟᱜ, ᱧᱮᱞᱮᱫ ᱠᱟᱱ ᱜᱤᱭᱟᱹᱧ ᱱᱟᱦᱟᱜ᱾ ᱟᱨ ᱢᱤᱫᱴᱮᱡ ᱠᱚᱢᱵᱚᱞ ᱛᱮ ᱱᱤᱭᱟᱹ ᱡᱷᱚᱞᱟ ᱨᱮ ᱥᱟᱦᱚᱵᱼᱟ᱾ ᱡᱟᱦᱟᱸᱴᱟᱜ ᱠᱚᱢᱵᱚᱞ ᱜᱮ ᱱᱟᱦᱟᱜ ᱵᱟᱨᱭᱟ ᱢᱮᱱᱟᱜᱼᱟ, ᱢᱤᱫᱴᱮᱡ ᱞᱟᱹᱴᱩᱣᱟᱜ ᱟᱡ ᱵᱟᱵᱟ ᱦᱟᱸᱰᱮ ᱠᱚ ᱟᱹᱜᱩ ᱦᱚᱴᱚ ᱠᱟᱜᱼᱟ, ᱟᱨ ᱢᱤᱫᱴᱮᱡ ᱱᱚᱸᱰᱮᱱᱟᱜ ᱜᱮ ᱢᱮᱱᱟᱜᱼᱟ᱾ ᱟᱨ ᱚᱱᱟ ᱨᱤᱡᱟᱭ ᱱᱟᱦᱟᱜ ᱪᱮᱫ ᱨᱮᱧ ᱫᱚᱦᱚᱭᱟ ᱵᱩᱡᱷᱟᱹᱣ ᱵᱟᱹᱧ ᱧᱟᱢ ᱮᱫᱟ᱾ ᱧᱮᱞᱮᱫ ᱠᱟᱱ ᱜᱤᱭᱟᱹᱧ ᱡᱟᱦᱟᱱᱟᱜ ᱨᱮᱜᱮᱧ ᱫᱚᱦᱚᱭᱟ ᱱᱟᱦᱟᱜ᱾ ᱪᱚᱞᱚ ᱛᱚᱵᱮ ᱴᱷᱤᱠ ᱜᱮᱭᱟ, ᱡᱟᱦᱟᱸ ᱛᱤᱥ ᱜᱮ ᱚᱱᱟ ᱠᱚᱨᱮᱧ ᱵᱷᱚᱨᱟᱣᱟ ᱱᱟᱦᱟᱜ᱾ है, लो, यहाँ पकड़ो, हम जहाँ पकड़े हैं उसी जगह पकड़ो। हाँ, चलो। और तुम्हारा चेहरा ऐसे, अरे, ऐसे बेटा, देखा, अब दिख रहा है, यहाँ पकड़ो, ठीक। अब ऊपर उठा, ऐसे, हाँ, देखो, तुम दिख रहा है ना यहाँ? हाँ, चलो, गुड मॉर्निंग, हाय फ्रेंड्स, ऐसे बोलो। गुड मॉर्निंग दोस्त। आप कैसे हैं? हम लोग ठीक हैं। हम दोनों ठीक हैं। बात करो। हाँ? ऐसे बोलते हैं। हाय गाइस, गुड मॉर्निंग, कैसे हैं आप लोग? I hope आप लोग ठीक होंगे, स्वस्थ होंगे, मस्त होंगे। और हम लोग भी यहाँ सब मजे में हैं। मजे में हैं। हाँ, बोलिए, बोलिए, ऐसे बोलिए, हाय गाइस। हाय गाइस। Good morning. Good morning. कैसे हैं आप लोग? कैसे हैं आप लोग? हाँ, हम लोग ठीक हैं। हम लोग ठीक हैं। चलो। ऊपर मम्मी, ऊपर में लगा तो, ऊपर में। जाओ, लगा दिए। तो हम दोनों बोलेंगे, हाय गाइस, मेरा बेटा खेलना है और मजे करना है और बेटी भी मजे करनी है, ऐसा बोलो। आ जाओ। जल्दी। नहीं, चुप हो रही है ना। जा बेटी, यहाँ भैया के साथ के लिए यहाँ कपड़ा सब समेटेंगे, बक्सा के ऊपर में है। जा भैया के साथ। जा, यहाँ कूदो, जाओ, ठीक है ना, कूदो। बंद करो तो बेटा, बाद में बना लेना, हाँ? बोलो ना, तुम बोलो। प्लीज। ᱛᱚ ᱜᱟᱛᱮ ᱠᱚ, ᱵᱟᱹᱵᱩ ᱛᱤᱦᱤᱧ ᱫᱚ ᱟᱡᱛᱮ ᱰᱟᱹᱵᱽᱨᱟᱹᱭᱮᱱ ᱛᱟᱞᱮᱭᱟ, ᱟᱯᱱᱮ ᱥᱮ ᱱᱟᱦᱟ ᱞᱮᱭᱟ, ᱠᱟᱯᱲᱟ ᱵᱷᱤ ᱟᱯᱱᱮ ᱥᱮ ᱯᱮᱦᱱᱟ, ᱛᱮᱞ ᱥᱚᱵ ᱞᱟᱜᱟᱭᱟ ᱟᱯᱱᱮ ᱥᱮ, ᱦᱚᱭ ᱱᱚᱰᱮ ᱟᱹᱜᱩ ᱠᱟᱜᱼᱟ᱾ ᱟᱨ ᱟᱡᱛᱮ ᱥᱩᱱᱩᱢᱮ ᱚᱡᱚᱜ ᱠᱮᱫᱟ ᱜᱟᱛᱮ ᱠᱚ᱾ ᱰᱟᱹᱵᱽᱨᱟᱹ ᱩᱰᱩᱠ ᱮᱱᱟ, ᱟᱫᱚᱧ ᱢᱮᱱᱫᱟ, "ᱚᱠᱚᱭ ᱰᱟᱹᱵᱽᱨᱟᱹᱜ ᱠᱟᱱᱟ?" ᱟᱨ ᱤᱧ ᱢᱟ ᱵᱤᱴᱤᱧ ᱦᱟᱹᱢᱵᱩᱜ ᱠᱟᱫᱮ ᱛᱟᱦᱮᱱᱟ, ᱡᱟᱹᱯᱤᱫ ᱠᱟᱫᱮᱭᱟᱹᱧ᱾ ᱟᱫᱚ ᱱᱩᱭ ᱢᱟᱭ, ᱟᱫᱚᱧ ᱵᱤᱴᱤ ᱡᱟᱹᱯᱤᱫ ᱠᱟᱛᱮ ᱫᱚᱧ ᱩᱰᱩᱠᱚᱜ ᱠᱟᱱᱟ, ᱟᱫᱚᱧ ᱧᱮᱞᱮ ᱠᱟᱱ ᱱᱩᱭ ᱵᱟᱛᱷᱨᱩᱢ ᱠᱷᱚᱱ ᱩᱰᱩᱠᱮᱱ᱾ ᱢᱮᱱ ᱠᱮᱫᱟ, "ᱛᱩᱢ ᱠᱚ ᱱᱟᱦᱞᱟ ᱫᱤᱭᱟ ᱵᱮᱴᱟ?" ᱟᱫᱚᱧ ᱢᱮᱱ ᱠᱮᱫᱟ, "ᱦᱟᱢ ᱥᱮ᱾" ᱵᱟᱹᱵᱩ ᱟᱡᱛᱮ ᱰᱟᱹᱵᱽᱨᱟᱹᱭᱮᱱᱟ ᱜᱟᱛᱮ ᱠᱚ ᱛᱤᱦᱤᱧ ᱫᱚ᱾ ᱟᱨ ᱥᱮᱢᱯᱩ ᱠᱚᱭ ᱞᱟᱜᱟᱣ ᱠᱮᱫᱟ, ᱥᱟᱵᱚᱱ ᱠᱚ᱾ ᱟᱫᱚᱧ ᱢᱮᱛᱟᱭ ᱠᱟᱱᱟ, "ᱥᱟᱵᱚᱱ ᱥᱟᱭᱮᱫ ᱛᱩᱢ ᱱᱟᱦᱤ ᱞᱟᱜᱟᱭᱟ?" ᱟᱫᱚ ᱢᱮᱱ ᱠᱮᱫᱟ, "ᱮᱭᱥᱮ ᱠᱟᱨᱳ", ᱡᱟᱸᱜᱟ ᱠᱚᱭ ᱛᱩᱞᱟᱹᱧ ᱠᱟᱱᱟ, ᱵᱚᱞᱮ ᱱᱚᱝᱠᱟ ᱟᱹᱧ ᱠᱟᱱᱟ ᱡᱟᱸᱜᱟ, ᱛᱤ ᱠᱚ ᱚᱱᱠᱟᱧ ᱠᱟᱱᱟ ᱫᱚ, "ᱮᱭᱥᱮ ᱠᱟᱨᱳ᱾" ᱟᱨ ᱛᱟᱭᱱᱚᱢ ᱛᱮ ᱟᱫᱚᱧ ᱚᱱᱠᱟᱧ ᱥᱚ ᱠᱮᱫᱮᱭᱟ, ᱟᱫᱚ ᱥᱟᱹᱨᱤ ᱜᱮ ᱥᱟᱵᱚᱱ ᱠᱚᱭ ᱞᱟᱜᱟᱣ ᱠᱟᱜᱼᱟ᱾ ᱛᱤᱦᱤᱧ ᱫᱚ ᱟᱡᱛᱮ ᱰᱟᱹᱵᱽᱨᱟᱹᱭᱮᱱᱟ᱾ ᱞᱟᱭᱤᱠ᱾ ᱞᱟᱭᱤᱠ᱾ ᱥᱮ ᱱᱟᱦᱟᱭᱟ᱾ ᱟᱪᱪᱷᱟ, ᱫᱟᱫᱟ᱾ Good boy. और हम नहाएंगे, बिट्टी अभी सो गई। अरे बाबा। चलो।